ᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱦᱮᱸ, ᱦᱮᱸ, ᱦᱮᱸ᱾ ᱟᱪᱪᱷᱟ, ᱟᱢ ᱫᱚ ᱵᱮᱱᱟᱨᱚᱥ ᱦᱤᱱᱫᱩ ᱤᱭᱩᱱᱤᱵᱷᱟᱨᱥᱤᱴᱤᱢ ᱪᱟᱞᱟᱣᱱᱟ᱾ ᱟᱪᱪᱷᱟ, ᱱᱚᱰᱮ ᱯᱚᱪᱷᱤᱢ ᱵᱟᱝᱞᱟ ᱨᱮᱱᱟᱜ ᱤᱭᱩᱱᱤᱵᱷᱟᱨᱥᱤᱴᱤ ᱠᱚᱨᱮ ᱱᱚᱣᱟ ᱠᱚᱨᱮᱱᱟᱜ ᱯᱟᱲᱦᱟᱣ ᱨᱮᱱᱟᱜ ᱥᱩᱡᱳᱜᱽ ᱠᱚ? ᱟᱥᱚᱞ ᱵᱟᱛ ᱩᱱ ᱜᱷᱟᱹᱲᱤ ᱤᱱᱟᱹᱜ ᱠᱚᱱᱴᱮᱠᱴ ᱥᱮ ᱵᱟᱰᱟᱭ ᱵᱟᱝ ᱛᱟᱦᱮᱸ ᱠᱟᱱᱟ᱾ ᱵᱟᱵᱟ ᱡᱟᱦᱟᱸᱭ ᱟᱹᱞᱤᱧ ᱨᱮᱱ, ᱩᱱᱤ ᱫᱚ ᱢᱟᱱᱮ ᱟᱨᱴ ᱥᱠᱩᱞ ᱨᱮ ᱵᱷᱮᱡᱟ ᱨᱮᱭᱟᱜ ᱜᱮ ᱨᱤᱠᱟᱹ ᱫᱚ ᱵᱟᱭ ᱫᱚᱦᱚ ᱞᱮᱫᱟ ᱞᱟᱦᱟ ᱛᱮᱫᱚ᱾ ᱛᱟᱨᱯᱚᱨᱮ ᱵᱩᱡᱷᱟᱹᱣ ᱵᱟᱲᱟ ᱠᱮᱫᱮᱭᱟᱹᱧ ᱥᱮ ᱴᱤᱪᱟᱨ ᱠᱚᱠᱚ ᱵᱩᱡᱷᱟᱹᱣ ᱵᱟᱲᱟ ᱠᱮᱫᱮᱭᱟ, ᱛᱟᱨᱯᱚᱨᱮ ᱩᱱᱤ ᱫᱚ ᱢᱟᱱᱮ ᱠᱩᱞ ᱵᱷᱮᱡᱟ ᱠᱮᱫ ᱞᱤᱧᱟᱹ ᱵᱮᱱᱟᱨᱚᱥ᱾ ᱵᱮᱱᱟᱨᱚᱥ᱾ ᱟᱫᱚ ᱥᱟᱱᱛᱤᱱᱤᱠᱮᱛᱚᱱ ᱫᱚ ᱵᱟᱹᱞᱤᱧ ᱪᱮᱥᱴᱟ ᱵᱟᱲᱟ ᱞᱮᱫᱟ ᱩᱱ ᱜᱷᱟᱹᱲᱤᱡ ᱫᱚ᱾ ᱦᱮᱸ᱾ ᱟᱫᱚ ᱦᱩᱭᱱᱟ ᱯᱷᱟᱨᱥᱴ ᱮᱴᱮᱢᱯᱴ ᱨᱮ, ᱚᱱᱟ ᱤᱭᱟᱹᱛᱮ ᱟᱫᱚ ᱚᱸᱰᱮ ᱜᱮ ᱪᱟᱞᱟᱣ ᱦᱩᱭᱱᱟ᱾ ᱟᱪᱪᱷᱟ, ᱱᱚᱣᱟ ᱯᱟᱲᱦᱟᱜ ᱞᱟᱹᱜᱤᱫ ᱫᱚ ᱪᱮᱫ ᱡᱳᱜᱽᱜᱚᱛᱟ ᱫᱚᱨᱠᱟᱨᱟ? ᱛᱤᱱᱟᱹᱜ ᱯᱟᱥ ᱫᱚᱨᱠᱟᱨᱚᱜᱼᱟ? ᱱᱤᱭᱟᱹ ᱫᱚ 10+2 ᱠᱟᱛᱮ ᱪᱟᱞᱟᱣ ᱞᱮᱱᱠᱷᱟᱡ ᱜᱮ ᱜᱟᱱᱚᱜᱼᱟ᱾ ᱩᱪᱪᱚ ᱢᱟᱫᱽᱫᱷᱚᱢᱤᱠ ᱡᱟᱦᱟᱸ᱾ ᱦᱮᱸ, ᱦᱮᱸ, ᱦᱮᱸ᱾ ᱟᱪᱪᱷᱟ᱾ ᱚᱱᱟ ᱠᱟᱛᱮ ᱟᱨᱴᱥ, ᱥᱟᱭᱮᱱᱥ ᱡᱟᱦᱟᱱᱟᱜ ᱛᱮᱜᱮ, ᱠᱚᱢᱟᱨᱥ ᱛᱮᱦᱚᱸ ᱡᱟᱦᱟᱱᱟᱜ ᱛᱮᱜᱮ ᱪᱟᱞᱟᱣ ᱜᱟᱱᱚᱜᱼᱟ? ᱟᱹᱞᱤᱧ ᱠᱚᱢᱟᱨᱥ ᱨᱮᱱ ᱥᱴᱩᱰᱮᱱᱴ ᱞᱤᱧ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱱᱟ ᱡᱟᱦᱟᱱ ᱯᱷᱤᱞᱰ ᱛᱮᱜᱮ, ᱟᱨᱴᱥ, ᱠᱚᱢᱟᱨᱥ, ᱥᱟᱭᱮᱱᱥ, ᱥᱟᱱᱟᱢ ᱯᱷᱤᱞᱰ ᱛᱮᱜᱮ ᱥᱮᱱᱚᱜ ᱜᱟᱱᱚᱜᱼᱟ᱾ ᱥᱩᱫᱷᱩ ᱟᱨᱴ ᱨᱮ ᱱᱟᱢᱵᱟᱨ ᱨᱮᱭᱟᱜ ᱫᱚ ᱢᱮᱱᱟᱜ ᱟᱠᱟᱜᱼᱟ, 55 ᱠᱷᱚᱱ ᱪᱮᱛᱟᱱ ᱦᱚᱣᱟ ᱩᱪᱤᱛ᱾ ᱩᱪᱪᱚ ᱢᱟᱫᱽᱫᱷᱚᱢᱤᱠ ᱨᱮ ᱟᱨᱠᱤ᱾ ᱟᱪᱪᱷᱟ, ᱱᱚᱣᱟ ᱨᱮ ᱠᱷᱚᱨᱚᱪ ᱠᱷᱚᱨᱪᱟ ᱪᱮᱫ ᱞᱮᱠᱟ ᱱᱚᱣᱟ ᱯᱟᱲᱦᱟᱣ ᱨᱮ ᱟᱨᱠᱤ? ᱜᱚᱵᱷᱢᱮᱱᱴ ᱥᱠᱩᱞ ᱠᱚᱨᱮ ᱫᱚ ᱟᱹᱰᱤ ᱥᱚᱥᱛᱟ ᱜᱮᱭᱟ᱾ ᱡᱮᱢᱚᱱ ᱟᱹᱞᱤᱧ ᱡᱮ ᱥᱮᱨᱢᱟ ᱞᱤᱧ ᱮᱰᱢᱤᱥᱚᱱ ᱞᱮᱜᱼᱟ, ᱩᱱ ᱥᱚᱢᱚᱭ ᱫᱚ ᱵᱮᱥᱤ ᱫᱚ ᱵᱟᱝ ᱛᱟᱦᱮᱸ ᱠᱟᱱᱟ, ᱢᱚᱴᱟᱢᱩᱴᱤ 4000 ᱞᱮᱠᱟ ᱮᱰᱢᱤᱥᱚᱱ ᱨᱮᱭᱟᱜ ᱤᱭᱟᱹ ᱛᱟᱦᱮᱸ ᱠᱟᱱᱟ, ᱯᱷᱤ ᱠᱚ᱾ ᱟᱨ ᱱᱤᱛ ᱫᱚ ᱦᱩᱭ ᱫᱟᱲᱮᱭᱟᱜᱼᱟ ᱮᱠᱴᱩ ᱵᱟᱲᱦᱟᱣ ᱟᱠᱟᱱᱟ, ᱵᱮᱥᱤ ᱫᱚ ᱵᱟᱝ᱾ ᱛᱟᱣ ᱢᱟᱱᱮ ᱵᱮᱱᱟᱨᱚᱥ ᱦᱤᱱᱫᱩ ᱤᱭᱩᱱᱤᱵᱷᱟᱨᱥᱤᱴᱤ ᱨᱮᱫᱚ ᱟᱹᱰᱤ ᱠᱚᱢ ᱞᱳ ᱯᱨᱟᱭᱤᱥ ᱛᱮᱜᱮ ᱢᱟᱱᱮ ᱯᱷᱤ ᱠᱚ ᱢᱮᱱᱴᱮᱱ ᱠᱟᱛᱮ ᱦᱳᱥᱴᱮᱞ ᱤᱭᱟᱹ ᱦᱚᱸ ᱧᱟᱢᱚᱜᱼᱟ, ᱮᱠᱳᱢᱳᱰᱮᱥᱚᱱ ᱦᱚᱸ᱾ ᱛᱚ ᱵᱷᱟᱜᱮ ᱢᱟᱱᱮ ᱯᱟᱲᱦᱟᱣ ᱨᱮᱭᱟᱜ ᱵᱷᱟᱜᱮ ᱥᱤᱥᱴᱮᱢ ᱢᱮᱱᱟᱜ ᱟᱠᱟᱫᱼᱟ᱾ ᱛᱤᱱᱟᱹᱜ ᱥᱮᱨᱢᱟ ᱨᱮᱱᱟᱜ ᱠᱳᱨᱥ ᱢᱚᱴᱟᱢᱩᱴᱤ? ᱱᱤᱭᱟᱹ ᱫᱚ ᱵᱤᱮᱯᱷᱮ ᱫᱚ 4 ᱥᱮᱨᱢᱟ ᱨᱮᱭᱟᱜ, ᱯᱷᱤᱨ ᱢᱟᱥᱴᱟᱨ ᱰᱤᱜᱽᱨᱤ ᱫᱚ 2 ᱥᱮᱨᱢᱟ᱾ ᱢᱟᱱᱮ 6 ᱥᱮᱨᱢᱟ᱾ ᱢᱟᱱᱮ ᱟᱢ ᱫᱚ ᱢᱟᱥᱴᱟᱨ ᱰᱤᱜᱽᱨᱤ ᱠᱚᱢᱯᱞᱤᱴ ᱠᱟᱛᱮ ᱜᱮᱢ ᱦᱮᱡ ᱠᱟᱱᱟ᱾ ᱢᱟᱱᱮ ᱱᱚᱣᱟ ᱪᱮᱫ ᱰᱤᱜᱽᱨᱤ ᱠᱚ ᱢᱮᱛᱟᱜ ᱠᱟᱱᱟ ᱛᱟᱦᱚᱞᱮ ᱱᱚᱣᱟ ᱫᱚ? Master in Finance. Master in finance. ᱟᱹᱰᱤ ᱪᱮᱛᱟᱱ ᱛᱷᱚᱠ ᱨᱮᱱᱟᱜ ᱢᱤᱫᱴᱟᱝ ᱚᱞᱚᱜ ᱯᱟᱲᱦᱟᱣ ᱨᱮ ᱟᱢ ᱢᱚᱱᱮ ᱜᱚᱴᱟ ᱠᱟᱛᱮᱢ ᱞᱟᱦᱟᱣ ᱟᱠᱟᱱ ᱛᱟᱵᱚᱱᱟ ᱟᱨᱠᱤ᱾ ᱦᱮᱸ, ᱟᱨ ᱱᱚᱣᱟ ᱛᱟᱞᱟ ᱛᱮᱦᱚᱸ ᱡᱮ ᱞᱟᱡ ᱟᱹᱥᱩᱞ ᱥᱮ ᱚᱱᱮ ᱪᱟᱹᱠᱨᱤ ᱵᱟᱹᱠᱨᱤ ᱵᱟᱝ ᱠᱟᱛᱮᱫ ᱦᱚᱸ ᱜᱟᱱᱚᱜᱼᱟ᱾ ᱟᱪᱪᱷᱟ, ᱪᱟᱹᱠᱨᱤ ᱵᱟᱹᱠᱨᱤ ᱵᱟᱝ ᱠᱟᱛᱮᱫ ᱦᱚᱸ ᱪᱮᱫ ᱞᱮᱠᱟ ᱠᱟᱛᱮᱫ ᱟᱹᱥᱩᱞ ᱜᱟᱱᱚᱜᱼᱟ ᱱᱚᱣᱟ ᱛᱟᱞᱟᱛᱮ ᱟᱨᱠᱤ? ᱛᱚ ᱱᱤᱭᱟᱹ ᱫᱚ ᱮᱡ ᱮ ᱯᱮᱱᱴᱤᱝ ᱡᱩᱫᱤ ᱠᱚᱨᱟᱣᱟ, ᱠᱚᱱᱴᱤᱱᱤᱭᱩᱭᱟ ᱥᱮ ᱥᱠᱟᱞᱯᱪᱟᱨ ᱠᱚᱨᱟᱣᱟ, ᱛᱚ ᱟᱯ ᱟᱹᱥᱩᱞᱚᱜ ᱞᱟᱹᱜᱤᱫ ᱫᱚ ᱟᱹᱰᱤ ᱢᱟᱱᱮ ᱢᱤᱫᱴᱮᱡ ᱪᱮᱞᱮᱧᱡᱤᱝ ᱵᱮᱯᱟᱨ ᱦᱚᱸ ᱠᱟᱱᱟ᱾ ᱟᱨ ᱡᱩᱫᱤ ᱱᱤᱭᱟᱹ ᱠᱚᱱᱴᱤᱱᱤᱭᱩ ᱞᱮᱠᱷᱟᱡ ᱢᱤᱫᱴᱮᱡ ᱵᱷᱟᱜᱮ ᱚᱯᱚᱨᱪᱩᱱᱤᱴᱤ ᱦᱮᱱᱟᱜᱼᱟ ᱡᱮ ᱟᱵᱚ ᱫᱚ ᱟᱵᱚᱣᱟᱜ ᱠᱟᱞᱪᱟᱨ ᱥᱚᱢᱟᱡᱽ ᱛᱟᱞᱟᱛᱮ ᱥᱮ ᱫᱤᱥᱚᱢ ᱛᱟᱞᱟᱛᱮ ᱵᱚᱱ ᱫᱮᱠᱷᱟᱣ ᱫᱟᱲᱮᱭᱟᱜᱼᱟ᱾ ᱟᱨ ᱟᱯᱟᱥᱩᱞᱚᱜ ᱞᱟᱹᱜᱤᱫ ᱫᱚ ᱮᱠᱴᱩ ᱪᱮᱞᱮᱧᱡᱤᱝ ᱜᱮᱭᱟ, ᱢᱮᱱᱠᱷᱟᱱ ᱡᱩᱫᱤ ᱱᱚᱣᱟ ᱯᱷᱤᱞᱰ ᱨᱮ ᱟᱬᱜᱚ ᱞᱮᱱᱠᱷᱟᱱ ᱢᱟᱱᱮ ᱨᱟᱥᱛᱟ ᱫᱚ ᱢᱮᱱᱟᱜ ᱟᱠᱟᱫ ᱜᱮᱭᱟ᱾ ᱟᱵᱚ ᱫᱚ ᱡᱮᱢᱚᱱ ᱵᱚᱱ ᱢᱮᱱᱟ, ᱡᱩᱫᱤ ᱚᱛ ᱥᱮ ᱦᱟᱥᱟ ᱦᱚᱸᱵᱚᱱ ᱡᱚᱴᱮᱫᱼᱟ, ᱚᱱᱟ ᱦᱚᱸ ᱥᱚᱱᱟᱜᱼᱟ, ᱜᱷᱟᱥ ᱦᱚᱸᱵᱚᱱ ᱡᱚᱴᱮᱫᱼᱟ, ᱚᱱᱟ ᱦᱚᱸ ᱥᱚᱱᱟᱜᱼᱟ᱾ ᱢᱟᱱᱮ ᱮᱨᱚᱠᱚᱢ, ᱢᱟᱱᱮ ᱴᱷᱟᱹᱠᱩᱨ ᱡᱤ ᱤᱱᱟᱹᱜ ᱫᱟᱲᱮᱭ ᱮᱢ ᱟᱠᱟᱫ ᱵᱚᱱᱟ᱾ ᱦᱮᱸ, ᱛᱚ ᱚᱱᱟ ᱦᱤᱥᱟᱹᱵ ᱛᱮ ᱤᱧᱤᱧ ᱢᱮᱱᱟ, ᱡᱩᱫᱤ ᱱᱚᱣᱟ ᱦᱚᱨ ᱛᱮ ᱡᱩᱫᱤ ᱛᱟᱲᱟᱢ ᱞᱮᱠᱷᱟᱱ ᱫᱩᱠ ᱨᱮᱭᱟᱜ ᱢᱟᱱᱮ ᱥᱮ ᱤᱭᱟᱹ, ᱦᱮᱸ᱾ ᱨᱮᱱᱟᱜ ᱠᱟᱛᱷᱟ ᱜᱮ ᱟᱨᱠᱤ, ᱟᱨ ᱱᱟᱯᱟᱭ ᱛᱮᱜᱮ, ᱦᱮᱸ, ᱢᱟᱱᱮ ᱠᱚᱥᱴᱚ ᱨᱮᱭᱟᱜ ᱨᱟᱥᱛᱟ ᱫᱚ ᱵᱟᱹᱱᱩᱜ ᱟᱠᱟᱫᱼᱟ᱾ ᱟᱪᱪᱷᱟ᱾ ᱟᱨ ᱴᱤᱪᱟᱨᱤ ᱞᱟᱭᱤᱱ ᱠᱚ? ᱦᱮᱸ, ᱦᱮᱸ, ᱚᱱᱟ ᱨᱮᱦᱚᱸ ᱢᱮᱱᱟᱜ ᱟᱠᱟᱫ ᱜᱮᱭᱟ᱾ ᱴᱤᱪᱟᱨᱤ ᱞᱟᱭᱤᱱ ᱥᱮ ᱟᱵᱮᱱ ᱵᱮᱱ ᱢᱮᱱᱟ ᱯᱷᱤᱞᱢ ᱞᱟᱭᱤᱱ ᱠᱚᱨᱮ, ᱚᱱᱟ ᱠᱚᱨᱮ ᱦᱚᱸ ᱢᱮᱱᱟᱜ ᱜᱮᱭᱟ᱾ ᱱᱤᱛ ᱫᱚ ᱮᱱᱤᱢᱮᱥᱚᱱ ᱯᱷᱤᱞᱰ ᱨᱮᱦᱚᱸ ᱟᱹᱰᱤ ᱩᱛᱟᱹᱨ ᱮᱱᱤᱢᱮᱥᱚᱱ ᱤᱭᱟᱹ ᱠᱚᱦᱚᱸ ᱦᱩᱭᱩᱜ ᱠᱟᱱ ᱜᱮᱭᱟ, ᱵᱳᱭ ᱠᱚᱦᱚᱸ ᱩᱰᱩᱠᱚᱜ ᱠᱟᱱ ᱜᱮᱭᱟ᱾ ᱛᱚ ᱚᱱᱟ ᱤᱭᱟᱹᱛᱮ 3D animation ᱥᱮ 2D animation, ᱡᱟ ᱢᱟᱱᱮ ᱤᱱᱰᱟᱥᱴᱨᱤ ᱚᱠᱟᱴᱟᱜ ᱵᱮᱱᱟᱣ ᱥᱟᱱᱟᱭᱮ ᱠᱟᱱᱟ ᱚᱱᱟ ᱦᱤᱥᱟᱹᱵ ᱛᱮ᱾ ᱟᱢᱟᱜ ᱪᱤᱱᱛᱟᱹ ᱵᱷᱟᱵᱽᱱᱟ ᱨᱮ ᱡᱮ ᱟᱢ ᱞᱟᱹᱭᱫᱟᱢ ᱡᱮ ᱤᱧ ᱱᱚᱣᱟ ᱮᱱᱤᱢᱮᱥᱚᱱ ᱛᱟᱞᱟᱛᱮ ᱯᱷᱤᱞᱢᱤᱧ ᱵᱮᱱᱟᱣᱟ, ᱱᱚᱣᱟ ᱛᱚ ᱟᱹᱰᱤ ᱠᱷᱚᱨᱚᱪ ᱯᱟᱹᱛᱤ ᱨᱮᱱᱟᱜ ᱵᱮᱯᱟᱨ ᱟᱨᱠᱤ᱾ ᱱᱚᱣᱟ ᱠᱚᱢ ᱪᱤᱱᱛᱟᱹ ᱵᱷᱟᱵᱽᱱᱟ ᱪᱮᱫ ᱞᱮᱠᱟᱨᱮᱢ ᱥᱚᱯᱷᱚᱞᱚᱜᱼᱟ? ᱱᱚᱣᱟ ᱠᱚ ᱪᱤᱱᱛᱟᱹ ᱵᱷᱟᱵᱽᱱᱟ ᱠᱟᱹᱢᱤ ᱨᱮ ᱪᱮᱫ ᱞᱮᱠᱟᱢ ᱡᱚᱣᱟ ᱦᱚᱪᱚ ᱫᱟᱲᱮᱭᱟᱜᱼᱟ ᱱᱚᱣᱟ ᱨᱮ? ᱱᱚᱣᱟ ᱠᱚ ᱡᱚᱣᱟ ᱦᱚᱪᱚ ᱨᱮᱭᱟᱜ ᱫᱚ ᱢᱤᱫᱴᱮᱡ ᱟᱯᱱᱟᱨ ᱠᱟᱨᱮᱡᱽ ᱥᱮ ᱰᱮᱰᱤᱠᱮᱥᱚᱱ ᱜᱮ ᱢᱮᱱ ᱜᱟᱱᱚᱜᱼᱟ᱾ ᱟᱨ ᱡᱩᱫᱤ ᱡᱟᱦᱟᱸᱭ ᱜᱚᱵᱷᱢᱮᱱᱴ ᱥᱮᱫ ᱠᱷᱚᱱ ᱡᱩᱫᱤ ᱱᱤᱝᱠᱟᱹ ᱚᱯᱚᱨᱪᱩᱱᱤᱴᱤ ᱧᱟᱢᱚᱜ ᱠᱟᱱᱟ ᱡᱮ ᱟᱵᱚᱣᱟᱜ ᱠᱟᱞᱪᱟᱨ ᱱᱤᱭᱮ ᱡᱩᱫᱤ ᱮᱱᱤᱢᱮᱥᱚᱱ ᱠᱚᱨᱟᱣ ᱥᱟᱱᱟᱭᱮ ᱠᱟᱱᱟ, ᱛᱚ ᱫᱮᱱ ᱩᱱᱤ ᱠᱚᱱᱴᱮᱠᱴ ᱪᱮᱭ ᱟᱨ ᱢᱤᱫᱴᱮᱡ ᱯᱨᱚᱯᱳᱡᱟᱞ ᱫᱚᱦᱚ ᱪᱮᱭ ᱡᱮ ᱦᱮᱸ, ᱱᱚᱣᱟ ᱡᱮᱢᱚᱱ ᱟᱵᱚ ᱵᱚᱱ ᱠᱚᱱᱴᱤᱱᱤᱭᱩ ᱤᱫᱤ᱾ ᱟᱨ ᱵᱟᱝᱠᱷᱟᱱ ᱟᱯᱱᱟᱨ ᱠᱚᱨᱛᱮ ᱜᱮᱞᱮ ᱡᱮ ᱱᱤᱡᱚᱥᱥᱚ ᱥᱮᱞᱯᱷ ᱥᱯᱚᱱᱥᱚᱨ ᱦᱩᱭᱩᱜᱼᱟ᱾ ᱦᱮᱸ, ᱚᱱᱟᱜᱮ ᱢᱤᱫᱴᱮᱡ ᱤᱭᱟᱹ ᱡᱤᱱᱤᱥ ᱫᱚ, ᱢᱩᱥᱠᱤᱞ ᱡᱤᱱᱤᱥ᱾ ᱟᱨ ᱱᱤᱭᱟᱹ ᱞᱟᱹᱜᱤᱫ ᱫᱚ ᱢᱤᱫᱴᱮᱡ ᱴᱟᱭᱤᱢ ᱦᱚᱸ᱾ ᱛᱟᱦᱚᱞᱮ ᱱᱚᱜᱼᱚᱭ ᱡᱮ ᱪᱤᱛᱟᱹᱨ ᱧᱮᱞᱚᱜ ᱠᱟᱱᱟ, ᱱᱚᱣᱟ ᱪᱤᱛᱟᱹᱨ ᱠᱚᱢ ᱟᱸᱠᱟᱣ ᱠᱟᱫᱟ, ᱟᱹᱰᱤ ᱢᱚᱡᱽ ᱪᱤᱛᱟᱹᱨ᱾ ᱟᱪᱪᱷᱟ, ᱱᱚᱣᱟ ᱠᱚ ᱛᱟᱞᱟᱛᱮ ᱟᱢ ᱪᱮᱫ ᱞᱟᱹᱭ ᱥᱟᱱᱟᱣ ᱟᱠᱟᱫ ᱢᱮᱭᱟ? ᱱᱚᱣᱟ ᱫᱚ ᱡᱚᱠᱷᱚᱱ ᱮᱛᱚᱦᱚᱵ ᱨᱮ ᱵᱳᱭ ᱵᱮᱱᱟᱣ ᱨᱮᱭᱟᱜ ᱠᱚᱱᱥᱮᱯᱴ ᱦᱮᱡ ᱮᱱᱟ, ᱟᱫᱚ ᱟᱫᱤᱵᱟᱱᱤ ᱨᱮᱱ ᱡᱟᱦᱟᱸᱭ ᱤᱭᱟᱹ ᱢᱮᱱᱟᱭᱟ, ᱢᱮᱢᱵᱚᱨ, ᱮᱠᱡᱤᱠᱤᱭᱩᱴᱤᱵᱷ ᱢᱮᱢᱵᱚᱨ ᱨᱩᱵᱤ ᱦᱮᱢᱵᱨᱚᱢ, ᱩᱱᱤ ᱤᱧᱮ ᱢᱮᱛᱟᱣᱫᱤᱧᱟ ᱡᱮ, "ᱥᱟᱦᱮᱵᱽ, ᱡᱩᱫᱤ ᱟᱢᱟᱜ ᱟᱨᱴ ᱫᱟᱨᱟᱭ ᱛᱮ ᱢᱤᱫᱴᱮᱡ ᱯᱩᱛᱷᱤ ᱞᱟᱝ ᱵᱮᱱᱟᱣᱟ ᱟᱨ ᱟᱢᱟᱜ ᱯᱚᱭᱮᱢ ᱵᱟᱠᱷᱨᱟ ᱛᱮᱦᱚᱸ, ᱛᱟᱦᱚᱞᱮ ᱠᱷᱟᱡ ᱢᱤᱫᱴᱮᱡ ᱟᱹᱰᱤ ᱵᱷᱟᱜᱮ ᱠᱚᱱᱴᱨᱤᱵᱤᱭᱩᱥᱚᱱ ᱛᱟᱦᱮᱱᱟ ᱪᱤᱞᱰᱨᱮᱱᱥ ᱵᱩᱠ ᱞᱟᱹᱜᱤᱫ ᱛᱮ᱾ ᱚᱱᱟ ᱤᱭᱟᱹᱛᱮ ᱫᱤᱥᱟᱹᱭᱟᱵᱚᱱ ᱢᱟᱱᱮ ᱦᱩᱞ ᱧᱩᱛᱩᱢ ᱛᱮ ᱱᱤᱭᱟᱹ ᱵᱳᱭ ᱫᱚ ᱵᱮᱱᱟᱣ ᱦᱩᱭᱱᱟ, ᱡᱮᱢᱚᱱ ᱜᱤᱫᱽᱨᱟᱹ ᱠᱚᱠᱚ ᱵᱟᱰᱟᱭᱟ ᱟᱵᱚᱣᱟᱜ ᱦᱤᱥᱴᱨᱤ ᱪᱮᱫ ᱛᱟᱦᱮᱸ ᱠᱟᱱᱟ, ᱥᱮ ᱚᱠᱟ ᱞᱮᱠᱟᱛᱮ ᱥᱤᱫᱩ ᱠᱟᱹᱱᱦᱩ ᱠᱤᱱ ᱞᱟᱹᱲᱦᱟᱹᱭᱮᱱᱟ, ᱛᱟᱯᱟᱢ ᱮᱱᱟ ᱠᱤᱱ, ᱢᱟᱭᱟᱝ ᱠᱤᱱ ᱡᱚᱨᱚ ᱞᱮᱜᱼᱟ᱾ ᱦᱮᱸ, ᱟᱹᱛᱩ ᱫᱤᱥᱚᱢ ᱠᱚ᱾ ᱛᱚ ᱱᱤᱭᱟᱹ ᱫᱚ ᱵᱷᱚᱜᱽᱱᱟᱰᱤ ᱟᱹᱛᱩ ᱨᱮᱭᱟᱜ ᱠᱟᱱᱟ᱾ ᱪᱤᱛᱟᱹᱨ ᱠᱟᱱᱟ᱾ ᱦᱮᱸ᱾ ᱟᱨ ᱱᱤᱭᱟᱹ ᱱᱚᱰᱮ ᱫᱚ ᱩᱱᱠᱩ ᱥᱤᱫᱩ ᱠᱟᱹᱱᱦᱩ, ᱪᱟᱸᱫᱽ ᱵᱷैᱨᱚᱵ, ᱯᱩᱱ ᱵᱚᱭᱦᱟ᱾ ᱦᱮᱸ, ᱛᱚ ᱱᱚᱣᱟ ᱫᱚ ᱵᱷᱚᱜᱽᱱᱟᱰᱤ ᱟᱛᱳ ᱨᱮ ᱡᱟᱦᱟᱸ ᱥᱤᱫᱩ ᱠᱟᱹᱱᱦᱩ ᱛᱟᱹᱠᱤᱱᱟᱜ ᱚᱲᱟᱜ, ᱛᱚ ᱚᱠᱟ ᱫᱚ ᱱᱤᱛ ᱦᱚᱸᱵᱚᱱ ᱧᱮᱞ ᱫᱟᱲᱮᱭᱟᱜ ᱜᱮᱭᱟ᱾ ᱦᱮᱸ, ᱛᱚ ᱚᱱᱟ ᱪᱤᱛᱟᱹᱨ ᱠᱟᱱᱟ ᱱᱤᱭᱟᱹ ᱫᱚ, ᱢᱟᱱᱮ ᱩᱱ ᱥᱚᱢᱚᱭ ᱦᱚᱸ ᱛᱤᱱᱟᱹᱜ ᱢᱟᱱᱮ ᱟᱵᱚ ᱠᱟᱞᱪᱟᱨᱟᱞᱤ ᱟᱨ ᱛᱤᱱᱟᱹᱜ, ᱦᱮᱸ, ᱥᱟᱯᱷᱤᱥᱤᱭᱮᱱᱴ ᱵᱚᱱ ᱛᱟᱦᱮᱸ ᱠᱟᱱᱟ, ᱢᱟᱱᱮ ᱮᱜᱽᱨᱤᱠᱟᱞᱪᱟᱨ ᱛᱮᱦᱚᱸ᱾ ᱦᱮᱸ, ᱦᱮᱸ, ᱪᱮᱫ ᱠᱚᱥᱴᱚ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱵᱟᱹᱭ ᱵᱟᱹᱭ ᱛᱮ ᱟᱵᱚ ᱛᱟᱞᱟᱨᱮ ᱢᱟᱦᱟᱡᱚᱱ ᱥᱮ ᱱᱩᱠᱩ ᱵᱨᱤᱴᱤᱥ ᱨᱟᱡᱽ ᱠᱚ ᱥᱮ ᱤᱭᱟᱹ ᱠᱚᱠᱚ ᱦᱮᱡ ᱮᱱᱟ ᱠᱚ, ᱱᱩᱠᱩ ᱥᱟᱦᱮᱵᱽ ᱠᱚ, ᱞᱤᱞᱠᱚᱨ ᱥᱟᱦᱮᱵᱽ ᱮᱢᱟᱱ ᱠᱚ᱾ ᱦᱮᱸ, ᱩᱱᱠᱩ ᱦᱚᱸ, ᱟᱨ ᱱᱩᱠᱩ ᱤᱭᱟᱹ ᱡᱚᱢᱤᱫᱟᱨ ᱠᱚᱠᱚ, ᱚᱠᱚᱭ ᱟᱵᱚ ᱪᱮᱛᱟᱱ ᱨᱮ ᱠᱚᱪᱞᱚᱱ ᱥᱮ ᱞᱩᱴᱯᱟᱴ ᱱᱟᱦᱟᱪᱟᱨ ᱠᱚ ᱮᱦᱚᱵ ᱠᱮᱫᱟ᱾ ᱛᱚ ᱚᱱᱟᱜᱮ ᱱᱚᱣᱟ ᱨᱮᱫᱚ ᱩᱫᱩᱜ ᱦᱩᱭᱩᱜ ᱠᱟᱱᱟ ᱡᱮ ᱟᱵᱚ ᱫᱚ ᱚᱞᱚᱜ ᱯᱟᱲᱦᱟᱜ ᱛᱮ ᱮᱢᱚᱱ ᱛᱟᱭᱚᱢ ᱵᱚᱱ ᱛᱟᱦᱮᱸ ᱠᱟᱱᱟ ᱡᱮ ᱛᱤᱱᱟᱹᱜ ᱠᱟᱨᱡᱟ ᱵᱚᱱ ᱦᱟᱛᱟᱣ ᱮᱫᱟ ᱥᱮ ᱪᱮᱫ ᱞᱟᱹᱜᱤᱫ ᱩᱱᱤ ᱫᱚ ᱚᱠᱟ ᱡᱟᱭᱜᱟ ᱨᱮ ᱥᱚᱦᱤ ᱦᱚᱪᱚᱭᱮᱫ ᱵᱚᱱᱟ, ᱚᱱᱟ ᱨᱮᱭᱟᱜ, ᱦᱮᱸ, ᱴᱤᱯ ᱥᱚᱦᱤ, ᱚᱱᱟ ᱨᱮᱭᱟᱜ ᱠᱤᱪᱷᱩ ᱚᱱᱩᱢᱟᱱ ᱜᱮ ᱵᱟᱝ ᱛᱟᱦᱮᱸ ᱠᱟᱱᱟ᱾ ᱚᱱᱟ ᱤᱭᱟᱹᱛᱮ ᱚᱱᱟ ᱦᱚᱸ ᱵᱚᱱᱫᱩᱠ ᱛᱮ, ᱵᱚᱛᱚᱨ ᱛᱮ, ᱫᱷᱟᱢᱠᱟᱣ ᱛᱮ, ᱪᱟᱵᱩᱠ ᱱᱟᱹᱭ ᱛᱮ, ᱴᱷᱤᱠ ᱟᱪᱷᱮ? ᱛᱚ ᱦᱮᱸ, ᱛᱚ ᱚᱱᱟ ᱠᱚ ᱠᱟᱱᱟ ᱱᱚᱰᱮ᱾ ᱦᱮᱸ, ᱡᱚᱢᱤᱫᱟᱨ ᱦᱮᱱᱟᱭᱟ, ᱩᱱᱤ ᱨᱮᱱ ᱟᱨᱚ ᱡᱟᱦᱟᱸᱭ ᱤᱭᱟᱹ ᱞᱟᱹᱴᱷᱤᱭᱟᱞ ᱠᱚᱠᱚ ᱛᱟᱦᱮᱱᱟ, ᱛᱚ ᱩᱱᱠᱩ ᱠᱚ ᱢᱟᱱᱮ ᱪᱮᱫ ᱞᱮᱠᱟ ᱠᱟᱛᱮ ᱠᱚ ᱠᱟᱹᱢᱤ ᱠᱟᱛᱮ ᱠᱩᱲᱟᱹᱭ ᱠᱚᱫᱚ ᱟᱠᱚ ᱠᱚ ᱦᱟᱢᱮᱴ ᱤᱫᱤᱭᱟ᱾ ᱛᱚ ᱚᱱᱟ ᱠᱚ ᱱᱟᱦᱟᱪᱟᱨ ᱧᱮᱞ ᱠᱟᱛᱮ ᱥᱤᱫᱩ ᱟᱨ ᱠᱟᱹᱱᱦᱩ ᱫᱚᱠᱤᱱ ᱱᱚᱰᱮ ᱤᱭᱟᱹ ᱵᱷᱚᱜᱽᱱᱟᱰᱤ ᱡᱟᱦᱟᱸ ᱚᱱᱟ ᱤᱭᱟᱹ ᱦᱮᱱᱟᱜᱼᱟ ᱢᱟᱴᱷ ᱨᱮ, ᱴᱟᱺᱰᱤ ᱨᱮ, ᱚᱸᱰᱮ ᱠᱤᱨᱭᱟᱹ ᱠᱚ ᱦᱟᱛᱟᱣ ᱮᱱᱟ ᱡᱮ ᱟᱵᱚ ᱫᱚ ᱵᱨᱤᱴᱤᱥ ᱨᱟᱡᱽ ᱟᱨ ᱱᱩᱠᱩ ᱡᱚᱢᱤᱫᱟᱨ ᱠᱚ ᱞᱟᱜᱟᱭ ᱨᱮᱭᱟᱜ ᱵᱚᱱ ᱨᱤᱠᱟᱹᱭᱟ᱾ ᱦᱮᱸ, ᱛᱚ ᱚᱱᱟᱜᱮ ᱯᱟᱸᱪ ᱠᱟᱹᱴᱷᱤᱭᱟᱹ ᱱᱤᱭᱟᱹ ᱵᱟᱲᱮ ᱫᱟᱨᱮ ᱨᱮᱭᱟᱜ ᱠᱟᱱᱟ, ᱡᱟᱦᱟᱸ ᱨᱮᱠᱚ ᱡᱟᱨᱣᱟ ᱞᱮᱱᱟ᱾ ᱟᱨ ᱮᱱᱦᱤᱞᱳᱜ ᱜᱮ ᱵᱷᱟᱜᱚᱞᱯᱩᱨ ᱨᱮᱱ ᱡᱟᱦᱟᱸᱭ ᱤᱭᱟᱹ ᱠᱟᱱᱟᱭ, ᱯᱩᱞᱤᱥ ᱚᱯᱷᱤᱥᱟᱨ, ᱩᱱᱤ ᱫᱚ ᱱᱩᱠᱩ ᱯᱮᱭᱟ ᱢᱟᱹᱡᱷᱤ ᱠᱚᱭ ᱥᱟᱵ ᱤᱫᱤᱭᱮᱫ ᱠᱚ ᱛᱟᱦᱮᱸᱫ, ᱛᱚᱞ ᱤᱫᱤᱭᱮᱫ ᱠᱚ ᱛᱟᱦᱮᱸᱫ᱾ ᱟᱫᱚ ᱩᱱᱠᱩ ᱠᱚ ᱢᱮᱱ ᱠᱮᱫᱟ, ᱡᱩᱫᱤ ᱛᱚᱞ ᱤᱫᱤᱭᱮᱫ ᱠᱚᱣᱟ ᱛᱟᱦᱚᱞᱮ ᱛᱚ ᱱᱤᱭᱟᱹ ᱛᱚ ᱡᱚᱛᱷᱟᱛ ᱠᱟᱹᱢᱤ ᱫᱚ ᱵᱟᱝ ᱠᱟᱱᱟ᱾ ᱛᱚᱠᱷᱚᱱ ᱩᱱᱠᱩ ᱠᱚ ᱵᱤᱫᱽᱫᱨᱳᱦ ᱠᱮᱫᱟ ᱟᱨ ᱱᱚᱰᱮ ᱩᱱᱠᱩ ᱥᱟᱞᱟᱜ ᱠᱚ ᱞᱟᱹᱲᱦᱟᱹᱭᱮᱱᱟ᱾ ᱛᱚᱠᱷᱚᱱ ᱵᱨᱤᱴᱤᱥ ᱱᱩᱭ ᱥᱤᱯᱟᱹᱦᱤ ᱠᱚ ᱜᱚᱡ ᱠᱮᱫᱮᱭᱟ᱾ ᱛᱟᱨᱯᱚᱨᱮ ᱩᱱᱠᱩ ᱠᱚ ᱜᱚᱡ ᱮᱱ ᱠᱷᱟᱡ, ᱢᱟᱱᱮ, ᱯᱟᱹᱦᱤᱞ ᱱᱤᱝᱠᱟᱹ ᱥᱟᱱᱛᱟᱞ ᱥᱮᱫ ᱠᱷᱚᱱ ᱱᱤᱭᱟᱹ ᱮᱴᱮᱠ ᱦᱩᱭᱱᱟ, ᱢᱟᱱᱮ, ᱵᱨᱤᱴᱤᱥ ᱥᱟᱥᱚᱱ ᱪᱮᱛᱟᱱ ᱨᱮ᱾ ᱛᱚ ᱩᱱᱠᱩ ᱠᱚ ᱢᱮᱱ ᱠᱮᱫᱟ, ᱵᱟᱝ, ᱱᱩᱠᱩ ᱫᱚ ᱫᱚᱢᱚᱱ ᱠᱚ ᱫᱚᱨᱠᱟᱨ, ᱵᱟᱝᱠᱷᱟᱡ ᱵᱟᱝ ᱠᱚ ᱵᱩᱡᱷᱟᱹᱣᱟ᱾ ᱛᱚ ᱧᱤᱫᱟᱹ ᱧᱤᱫᱟᱹ ᱠᱚ ᱢᱮᱱᱟ ᱱᱤᱭᱟᱹ ᱯᱷᱳᱨᱴ ᱠᱚ ᱵᱮᱱᱟᱣ ᱠᱮᱫᱟ, ᱡᱟᱦᱟᱸᱴᱟᱜ ᱱᱤᱛ ᱫᱚ ᱤᱭᱟᱹᱨᱮ ᱦᱮᱱᱟᱜᱼᱟ, ᱯᱟᱹᱠᱩᱲ ᱨᱮ᱾ ᱟᱫᱚ ᱩᱱᱠᱩ ᱫᱚ ᱚᱸᱰᱮ ᱠᱷᱚᱱ ᱱᱤᱭᱟᱹ ᱡᱟᱱᱞᱟ ᱵᱷᱩᱜᱟᱹᱜ ᱠᱷᱚᱡ ᱠᱚ ᱜᱩᱞᱤᱭᱟᱠᱚ, ᱟᱨ ᱱᱩᱠᱩ ᱫᱚ ᱱᱚᱛᱮ ᱠᱷᱚᱡ ᱫᱚ ᱥᱟᱨ ᱠᱚ ᱟᱲᱟᱜᱟ᱾ ᱟᱫᱚ ᱠᱚ ᱢᱮᱱᱫᱟ, ᱱᱤᱝᱠᱟᱹ ᱰᱟᱭᱨᱮᱠᱴ ᱟᱲᱟᱜ ᱠᱟᱛᱮ ᱢᱟ ᱵᱟᱝ ᱠᱚ ᱡᱚᱥᱚᱜ, ᱚᱱᱟ ᱤᱭᱟᱹᱛᱮ ᱪᱚᱴ ᱥᱮᱫ ᱠᱚ ᱛᱩᱧᱟ, ᱟᱨ ᱱᱚᱰᱮ ᱫᱚ ᱯᱷᱟᱸᱠᱟ ᱜᱮ ᱛᱟᱦᱮᱸ ᱠᱟᱱᱟ᱾ ᱢᱟᱱᱮ ᱵᱚᱦᱚᱜ ᱛᱟᱦᱮᱸ ᱠᱟᱱ ᱛᱟᱠᱚᱣᱟ ᱟᱨᱠᱤ᱾ ᱦᱮᱸ, ᱦᱮᱸ, ᱦᱮᱸ᱾ ᱚᱱᱟ ᱤᱭᱟᱹᱛᱮ ᱚᱱᱟ ᱞᱟᱹᱲᱦᱟᱹᱭ ᱨᱮ ᱮᱠᱷᱮᱱ ᱵᱟᱵᱟ ᱦᱚᱲ ᱫᱚ ᱵᱟᱝ ᱠᱚ ᱥᱮᱞᱮᱫ ᱠᱟᱱᱟ, ᱜᱤᱫᱽᱨᱟᱹ, ᱢᱮᱭᱮ, ᱪᱷᱮᱞᱮ, ᱦᱟᱲᱟᱢ, ᱵᱩᱲᱦᱤ ᱥᱟᱱᱟᱢ ᱠᱚ ᱥᱮᱞᱮᱫ ᱞᱮᱱᱟ᱾ ᱤᱱᱠᱟᱹ ᱠᱟᱛᱮ ᱛᱟᱨᱯᱚᱨᱮ ᱟᱨ ᱢᱤᱫᱴᱮᱡ ᱡᱩᱫᱽᱫᱷᱚ ᱦᱩᱭᱱᱟ, ᱡᱟᱦᱟᱸ ᱨᱮ ᱦᱚᱲ ᱫᱚ ᱢᱤᱫᱴᱮᱡ ᱦᱟᱥᱟ ᱚᱲᱟᱜ ᱨᱮ ᱟᱹᱰᱤ ᱩᱛᱟᱹᱨ ᱡᱟᱱᱞᱟ ᱠᱚ ᱵᱮᱱᱟᱣ ᱟᱠᱟᱫ ᱛᱟᱦᱮᱸᱫ᱾ ᱟᱫᱚ ᱚᱸᱰᱮ ᱠᱷᱚᱡ ᱠᱚ ᱟᱜ ᱩᱯᱟᱹᱲᱤ ᱛᱮᱠᱚ ᱤᱭᱟᱹ ᱞᱟᱹᱲᱦᱟᱹᱭ ᱠᱟᱱ᱾ ᱚᱱᱟ ᱛᱷᱚᱲᱟ ᱡᱤᱱᱤᱥ ᱫᱚᱦᱚ ᱦᱩᱭᱱᱟ ᱡᱮ, ᱦᱮᱸ, ᱦᱩᱭ ᱫᱟᱲᱮᱭᱟᱜᱼᱟ ᱟᱵᱚ ᱫᱚ ᱛᱤᱡᱩ ᱞᱮᱠᱟ ᱵᱚᱱ ᱡᱟᱱᱟᱢ ᱟᱠᱟᱱᱟ, ᱢᱮᱱᱠᱷᱟᱱ ᱛᱤᱡᱩ ᱠᱷᱚᱡ ᱦᱚᱸ ᱯᱟᱹᱛᱱᱤ ᱫᱟᱲᱮᱭᱟᱜᱼᱟ ᱵᱚᱱ, ᱞᱩᱢᱟᱹᱝ ᱞᱮᱠᱟ ᱵᱚᱱ ᱚᱴᱟᱝ ᱫᱟᱲᱮᱭᱟᱜᱼᱟ᱾ ᱛᱚ ᱚᱱᱟ ᱦᱚᱸ ᱢᱤᱫᱴᱮᱡ ᱫᱟᱲᱮ ᱢᱮᱱᱟᱜ ᱛᱟᱵᱚᱱᱟ᱾ ᱢᱤᱫᱴᱟᱝ ᱥᱤᱞᱯᱤᱭᱟᱜ ᱡᱟᱦᱟᱸ ᱪᱤᱱᱛᱟᱹ ᱵᱷᱟᱵᱽᱱᱟ, ᱢᱤᱫᱴᱟᱝ ᱟᱸᱠᱟᱣ ᱛᱟᱞᱟᱛᱮ, ᱢᱤᱫᱴᱟᱝ ᱥᱮ ᱩᱱᱤ ᱜᱟᱲᱦᱚᱱ ᱛᱟᱞᱟ ᱛᱮᱜᱮ ᱩᱱᱤᱭᱟᱜ ᱢᱚᱴᱟᱢᱩᱴᱤ ᱤᱭᱟᱹ ᱛᱮᱫ ᱵᱩᱡᱷᱟᱹᱣ ᱧᱟᱢᱚᱜᱼᱟ, ᱪᱤᱱᱛᱟᱹ ᱵᱷᱟᱵᱽᱱᱟ ᱵᱩᱡᱷᱟᱹᱣ ᱧᱟᱢᱚᱜᱼᱟ᱾ ᱱᱚᱣᱟ ᱞᱮᱠᱟᱛᱮ ᱫᱚ ᱟᱹᱰᱤ ᱱᱟᱯᱟᱭ ᱱᱟᱯᱟᱭ ᱡᱤᱱᱤᱥ ᱜᱮᱢ ᱛᱮᱭᱟᱨ ᱟᱠᱟᱫ ᱛᱟᱵᱚᱱᱟ᱾ ᱟᱪᱪᱷᱟᱧ ᱧᱮᱞ ᱠᱮᱫ ᱛᱟᱢᱟ, ᱱᱚᱣᱟ ᱠᱚ ᱪᱷᱟᱲᱟ ᱠᱟᱛᱮ ᱦᱚᱸ ᱟᱨᱚ ᱵᱟᱨᱭᱟ ᱞᱟᱹᱴᱩ ᱞᱟᱹᱴᱩ ᱢᱟᱨᱟᱝ ᱢᱟᱨᱟᱝ ᱪᱤᱛᱟᱹᱨᱤᱧ ᱧᱮᱞ ᱠᱮᱫ ᱛᱟᱢᱟ, ᱚᱱᱟ ᱪᱤᱛᱟᱹᱨ ᱦᱚᱸ ᱞᱟᱝ ᱧᱮᱞ ᱞᱮᱜᱮ ᱢᱤᱫ ᱫᱷᱟᱣ᱾ ᱪᱮᱫ ᱮᱢ ᱞᱟᱹᱭ ᱠᱟᱫᱟ ᱚᱱᱟ ᱪᱤᱛᱟᱹᱨ ᱛᱟᱞᱟᱛᱮ? ᱱᱩᱱᱟᱹᱜ ᱢᱟᱨᱟᱝ ᱪᱤᱛᱟᱹᱨᱮᱢ ᱟᱸᱠᱟᱣ ᱠᱟᱫᱟ, ᱟᱹᱰᱤ ᱢᱚᱡᱽ ᱪᱤᱛᱟᱹᱨ᱾ ᱟᱪᱪᱷᱟ, ᱱᱚᱣᱟ ᱪᱤᱛᱟᱹᱨ ᱛᱟᱞᱟᱛᱮ ᱟᱢ ᱪᱮᱫ ᱮᱢ ᱞᱟᱹᱭ ᱵᱩᱡᱷᱟᱹᱣ ᱟᱠᱟᱫ ᱢᱮᱭᱟ? ᱱᱚᱣᱟ ᱛᱟᱞᱟ ᱛᱮᱫᱚ ᱱᱚᱣᱟ ᱜᱮ ᱩᱫᱩᱜ ᱦᱩᱭ ᱠᱟᱱᱟ ᱡᱮ ᱱᱟᱹᱴᱩᱣᱟᱹ ᱮᱱᱮᱡ, ᱡᱟᱦᱟᱸᱴᱟᱜ ᱟᱵᱚᱣᱟᱜ ᱢᱟᱱᱮ ᱵᱟᱯᱞᱟ ᱵᱤᱦᱟᱹ ᱨᱮᱵᱚᱱ ᱠᱚᱨᱟᱣᱟ ᱮᱱᱛᱮ᱾ ᱟᱫᱚ ᱵᱟᱹᱭ ᱵᱟᱹᱭᱛᱮ ᱱᱚᱣᱟ ᱮᱱᱮᱡ ᱥᱮᱫ ᱫᱚ ᱟᱵᱚ ᱢᱟᱱᱮ ᱱᱟᱣᱟ ᱤᱭᱟᱝ ᱡᱮᱱᱟᱨᱮᱥᱚᱱ ᱠᱚᱫᱚ ᱟᱹᱰᱤ ᱠᱚᱢ ᱜᱮᱭᱟ ᱠᱚ, ᱢᱟᱱᱮ ᱪᱟᱵᱟ ᱞᱮᱠᱟ ᱜᱮ᱾ ᱦᱮᱸ, ᱱᱮᱛᱟᱨ ᱫᱚ ᱵᱟᱰᱟᱭ ᱦᱚᱸ ᱵᱟᱵᱚᱱ ᱵᱟᱰᱟᱭᱟ, ᱠᱟᱞᱪᱟᱨ ᱨᱮᱦᱚᱸ ᱵᱟᱵᱚᱱ, ᱦᱮᱸ, ᱦᱮᱸ᱾ ᱛᱚ ᱚᱱᱟᱜᱮ ᱢᱟᱱᱮ ᱩᱫᱩᱜ ᱦᱩᱭ ᱠᱟᱱᱟ ᱡᱮ ᱛᱤᱱᱟᱹᱜ ᱱᱟᱯᱟᱭ ᱟᱨ ᱢᱚᱡᱽ ᱪᱮᱦᱨᱟ ᱟᱱᱟᱜ ᱤᱭᱟᱹ ᱡᱤᱱᱤᱥ ᱦᱮᱱᱟᱜ ᱛᱟᱵᱚᱱᱟ, ᱦᱮᱸ, ᱥᱟᱯᱟᱵ ᱠᱚ ᱢᱮᱱᱟᱜ ᱛᱟᱵᱚᱱᱟ᱾ ᱟᱫᱚ ᱚᱱᱟᱜᱮ ᱱᱤᱭᱟᱹ ᱨᱮᱫᱚ ᱩᱫᱩᱜ ᱦᱩᱭ ᱠᱟᱱᱟ ᱡᱮ ᱡᱮᱢᱚᱱ ᱱᱚᱣᱟ ᱠᱚ ᱧᱮᱞ ᱠᱟᱛᱮ ᱤᱱᱥᱯᱤᱨᱮᱥᱚᱱ ᱥᱮ ᱟᱵᱚ ᱠᱟᱨᱮᱡᱽ ᱵᱚᱱ ᱧᱟᱢ᱾ ᱦᱮᱸ᱾ ᱟᱹᱰᱤ ᱢᱚᱡᱽ ᱪᱤᱱᱛᱟᱹ ᱵᱷᱟᱵᱽᱱᱟ ᱛᱟᱢ ᱱᱚᱣᱟ᱾ ᱱᱚᱣᱟ ᱛᱮᱭᱟᱨ ᱛᱮᱫᱚ ᱢᱤᱫ ᱢᱟᱹᱦᱱᱟᱹ ᱞᱮᱠᱟ᱾ ᱱᱚᱜᱼᱚᱭ ᱱᱚᱣᱟ ᱦᱚᱸᱛᱚ ᱟᱹᱰᱤ ᱢᱚᱡᱽ ᱪᱤᱛᱟᱹᱨ, ᱟᱹᱰᱤ ᱱᱟᱯᱟᱭ ᱧᱮᱞᱚᱜ ᱠᱟᱱᱟ᱾ ᱟᱪᱪᱷᱟ, ᱱᱚᱣᱟ ᱪᱤᱛᱟᱹᱨ ᱛᱟᱞᱟᱛᱮ ᱪᱮᱫ ᱮᱢ ᱞᱟᱹᱭ ᱦᱚᱪᱚ ᱠᱟᱫᱟ? ᱚᱠᱚᱭ ᱠᱚᱢ ᱵᱮᱱᱟᱣ ᱟᱠᱟᱫ ᱠᱚᱣᱟ ᱱᱚᱣᱟ ᱨᱮᱫᱚ? ᱱᱚᱣᱟ ᱫᱚ ᱦᱩᱭᱩᱜ ᱠᱟᱱᱟ ᱥᱮᱸᱫᱽᱨᱟ, ᱡᱚᱠᱷᱚᱱ ᱫᱤᱥᱚᱢ ᱥᱮᱸᱫᱽᱨᱟ ᱵᱚᱱ ᱪᱟᱞᱟᱜᱼᱟ, ᱟᱫᱚ ᱚᱱᱟ ᱨᱮᱭᱟᱜ ᱪᱤᱛᱟᱹᱨ ᱠᱟᱱᱟ᱾ ᱛᱚ ᱟᱫᱚ ᱟᱵᱚ ᱫᱚ ᱱᱤᱭᱟᱹ ᱟᱡᱚᱫᱤᱭᱟᱹ ᱵᱩᱨᱩ ᱥᱮᱸᱫᱽᱨᱟ ᱵᱚᱱ ᱪᱟᱞᱟᱜᱼᱟ᱾ ᱟᱫᱚ ᱚᱱᱟ ᱚᱠᱛᱮ ᱟᱵᱚ ᱫᱚ ᱮᱱᱮᱡ ᱥᱮᱨᱮᱧ ᱠᱟᱛᱮ ᱟᱨ ᱱᱤᱝᱠᱟᱹ ᱟᱵᱚᱣᱟᱜ ᱥᱟᱯᱟᱵ ᱠᱚ ᱞᱟᱹᱭ ᱟᱛᱮ ᱵᱚᱱ ᱪᱟᱞᱟᱜᱼᱟ᱾ ᱟᱫᱚ ᱵᱟᱹᱭ ᱵᱟᱹᱭ ᱛᱮ ᱚᱱᱟ ᱥᱮᱸᱫᱽᱨᱟ ᱦᱚᱸ ᱪᱟᱵᱟ ᱤᱫᱤᱜ ᱠᱟᱱᱟ᱾ ᱡᱤᱵᱽᱼᱡᱤᱭᱟᱹᱞᱤ ᱠᱚᱦᱚᱸ ᱠᱚ ᱪᱟᱵᱟ ᱤᱫᱤᱜ ᱠᱟᱱᱟ, ᱦᱮᱸ, ᱵᱟᱹᱱᱩᱜ ᱠᱚᱣᱟ᱾ ᱟᱫᱚ ᱚᱱᱟ ᱤᱭᱟᱹ ᱜᱤᱧ ᱩᱫᱩᱜ ᱮᱫᱟ ᱡᱮ ᱢᱮᱱ ᱟᱠᱚ ᱫᱤᱥᱚᱢ ᱥᱮᱸᱫᱽᱨᱟ ᱫᱚ ᱢᱟᱱᱮ ᱡᱤᱵᱚᱱ ᱨᱮ ᱢᱤᱫ ᱫᱷᱟᱣ ᱫᱚ ᱪᱟᱞᱟᱜ ᱫᱚᱨᱠᱟᱨ, ᱦᱮᱸ, ᱞᱟᱹᱠᱛᱤ ᱠᱟᱱᱟ᱾ ᱟᱨ ᱵᱟᱝᱠᱷᱟᱡ ᱫᱚ ᱮᱸᱜᱟᱛᱟᱜ ᱠᱩᱠᱷᱤ ᱨᱮᱜᱮ ᱛᱟᱦᱮᱱᱟ᱾ ᱛᱚ ᱚᱱᱟ ᱠᱷᱚᱡ ᱵᱟᱭᱨᱮ ᱩᱰᱩᱠᱚᱜ ᱥᱮ ᱫᱤᱥᱚᱢ ᱧᱮᱞ ᱥᱮ ᱫᱤᱥᱚᱢ ᱵᱟᱰᱟᱭ, ᱢᱟᱱᱮ ᱚᱸᱰᱮ ᱛᱚ ᱟᱹᱰᱤ ᱟᱹᱰᱤ ᱥᱟᱱᱛᱟᱞ ᱥᱮ ᱥᱟᱱᱛᱟᱞ ᱪᱷᱟᱲᱟ ᱦᱚᱸ ᱟᱹᱫᱤᱵᱟᱹᱥᱤ ᱠᱚᱠᱚ ᱡᱟᱨᱣᱟᱜᱼᱟ᱾ ᱛᱚ ᱚᱱᱟ ᱠᱚ ᱪᱤᱛᱟᱹᱨ ᱜᱮ, ᱢᱟᱱᱮ ᱟᱫᱚ ᱤᱧ ᱫᱚ ᱯᱷᱟᱥᱴ ᱫᱷᱟᱣ ᱤᱧ ᱪᱟᱞᱟᱣ ᱞᱮᱱᱟ, ᱯᱟᱹᱦᱤᱞ ᱫᱷᱟᱣ ᱜᱮ᱾ ᱟᱫᱚ ᱩᱱ ᱜᱷᱟᱹᱲᱤᱡ ᱚᱠᱟ ᱨᱟᱹᱥᱠᱟᱹ ᱟᱨ ᱢᱟᱱᱮ ᱡᱚᱢᱚᱠ ᱤᱧ ᱧᱮᱞ ᱠᱮᱫᱟ, ᱢᱟᱱᱮ ᱠᱚᱲᱟ ᱠᱚ ᱛᱟᱞᱟ ᱥᱮ ᱱᱩᱠᱩ ᱥᱮᱸᱫᱽᱨᱟ ᱦᱚᱲ ᱠᱚ᱾ ᱦᱮᱸ, ᱦᱚᱲ ᱠᱚ ᱛᱟᱞᱟᱨᱮ᱾ ᱛᱚ ᱚᱱᱟ ᱨᱮᱭᱟᱜ ᱪᱤᱛᱟᱹᱨ ᱜᱮ ᱱᱚᱰᱮ ᱫᱚ᱾ ᱟᱪᱪᱷᱟ, ᱛᱟᱭᱚᱢ ᱫᱟᱨᱟᱢ ᱡᱟᱦᱟᱸᱭ ᱢᱟᱹᱭ ᱵᱟᱹᱵᱩ ᱠᱚ ᱡᱩᱫᱤ ᱱᱚᱣᱟ ᱨᱮ ᱚᱞᱚᱜ ᱯᱟᱲᱦᱟᱣ ᱥᱮ ᱱᱚᱣᱟ ᱞᱟᱭᱤᱱ ᱛᱮᱠᱚ ᱦᱤᱡᱩᱜ ᱵᱩᱡᱷᱟᱹᱣ ᱠᱚᱣᱟ, ᱢᱟᱱᱮ ᱠᱷᱟᱨᱥᱟᱞᱟᱜ ᱵᱷᱟᱵᱽᱛᱮ ᱡᱮ ᱵᱚᱛᱚᱨ ᱵᱟᱝ ᱠᱟᱛᱮᱫ ᱡᱮ ᱱᱚᱣᱟ ᱨᱮᱦᱚᱸ ᱡᱮ ᱢᱤᱫᱴᱟᱝ ᱞᱟᱭᱤᱯᱷ ᱢᱮᱱᱟᱜᱼᱟ, ᱱᱚᱣᱟ ᱟᱢᱟᱜ ᱢᱚᱪᱟᱛᱮ ᱢᱤᱫ ᱫᱷᱟᱣ ᱡᱩᱫᱤ ᱟᱢ ᱥᱟᱸᱫᱮᱥ ᱠᱟᱹᱴᱤᱡ ᱮᱢ ᱞᱟᱹᱭ ᱠᱚᱣᱟ᱾ ᱤᱧ ᱫᱚ ᱱᱚᱣᱟ ᱜᱤᱧ ᱢᱮᱱᱟ, ᱟᱵᱚ ᱦᱚᱲ ᱫᱚ ᱱᱤᱛ ᱫᱷᱟᱹᱵᱤᱡ ᱱᱚᱣᱟ ᱠᱚ ᱯᱷᱤᱞᱰ ᱨᱮᱫᱚ ᱟᱹᱰᱤ ᱠᱚᱢ ᱜᱮ ᱢᱮᱱᱟᱜ ᱵᱚᱱᱟ, ᱢᱟᱱᱮ ᱠᱟᱹᱴᱩᱵ ᱨᱮ ᱞᱮᱠᱷᱟᱛᱮ ᱮᱠᱷᱮᱱ ᱢᱮᱱᱟᱜ ᱟᱠᱟᱫ ᱵᱚᱱᱟ᱾ ᱛᱚ ᱚᱱᱟᱛᱮ ᱤᱧ ᱫᱚ ᱱᱚᱣᱟ ᱜᱤᱧ ᱟᱥᱚᱜᱼᱟ ᱡᱮ ᱱᱚᱣᱟ ᱞᱟᱭᱤᱱ ᱨᱮ ᱦᱤᱡᱩᱜ ᱞᱟᱦᱟ ᱫᱚ ᱜᱚ ᱵᱟᱵᱟ ᱯᱟᱹᱦᱤᱞ ᱩᱱᱠᱩ ᱛᱳᱭᱨᱤ ᱛᱟᱦᱮᱱ ᱪᱮ, ᱥᱮ ᱩᱱᱠᱩ ᱟᱠᱚᱨᱮᱱ ᱢᱟᱹᱭ ᱵᱟᱹᱵᱩ ᱛᱟᱠᱚ ᱥᱟᱯᱳᱨᱴ ᱟᱠᱚ ᱫᱚᱨᱠᱟᱨ᱾ ᱵᱤᱠᱚᱡᱽ ᱱᱚᱣᱟ ᱠᱚ ᱯᱷᱤᱞᱰ ᱥᱮ ᱦᱟᱭᱟᱨ ᱮᱡᱩᱠᱮᱥᱚᱱ ᱞᱟᱹᱜᱤᱫ ᱪᱟᱞᱟᱜ ᱞᱟᱹᱜᱤᱫ ᱫᱚ ᱟᱵᱚ ᱫᱚ ᱯᱷᱤᱞᱦᱟᱞ ᱵᱚᱱ ᱦᱩᱫᱤᱥᱟ ᱡᱮ ᱳ ᱱᱤᱭᱟᱹ ᱯᱟᱲᱦᱟᱣ ᱠᱟᱛᱮ ᱪᱮᱫ ᱠᱚ ᱦᱩᱭᱩᱜᱼᱟ, ᱯᱷᱤᱭᱩᱪᱟᱨ ᱦᱮᱱᱟᱜᱼᱟ ᱥᱮ ᱵᱟᱹᱱᱩᱜ ᱟᱠᱟᱫᱼᱟ᱾ ᱦᱮᱸ, ᱟᱹᱰᱤ ᱩᱛᱟᱹᱨ ᱢᱟᱱᱮ ᱱᱤᱭᱟᱹ ᱠᱚ ᱯᱷᱤᱞᱰ ᱨᱮᱫᱚ ᱵᱟᱵᱚᱱ ᱥᱮᱬᱟ ᱟᱠᱟᱫ ᱚᱱᱟ ᱤᱭᱟᱹᱛᱮ, ᱢᱮᱱᱠᱷᱟᱱ ᱤᱧ ᱫᱚ ᱱᱚᱣᱟ ᱜᱤᱧ ᱢᱮᱱ ᱜᱟᱱᱚᱜᱼᱟ, ᱱᱤᱭᱟᱹ ᱨᱮᱭᱟᱜ ᱯᱷᱤᱭᱩᱪᱟᱨ ᱫᱚ ᱮᱠᱫᱚᱢ ᱥᱤᱧ ᱪᱟᱸᱫᱚ ᱟᱨ ᱧᱤᱫᱟᱹ ᱪᱟᱸᱫᱚ ᱞᱮᱠᱟ ᱰᱟᱜᱽ ᱰᱟᱜᱽ ᱢᱟᱨᱥᱟᱞ ᱜᱮ ᱛᱟᱵᱚᱱᱟ᱾ ᱟᱨ ᱟᱵᱚᱣᱟᱜ ᱠᱟᱞᱪᱟᱨ ᱱᱚᱣᱟ ᱫᱟᱨᱟᱭ ᱛᱮᱜᱮ ᱵᱚᱱ ᱞᱟᱹᱭ ᱫᱟᱲᱮᱭᱟᱜᱼᱟ, not in India only, internationally ᱟᱵᱚ ᱫᱚ ᱟᱵᱚᱣᱟᱜ ᱟᱭᱰᱮᱱᱴᱤᱴᱤ ᱵᱚᱱ ᱧᱟᱢ ᱫᱟᱲᱮᱭᱟᱜᱼᱟ ᱟᱨ ᱵᱚᱱ ᱦᱟᱨᱟ ᱵᱩᱨᱩᱭ ᱢᱟ, ᱱᱚᱣᱟ ᱜᱮ ᱤᱧᱟᱹᱜ ᱥᱟᱸᱫᱮᱥ ᱫᱚ᱾ ᱟᱨ ᱥᱟᱦᱮᱵᱽᱨᱟᱢ ᱵᱟᱹᱵᱩ, ᱟᱞᱮ ᱫᱩᱨᱚᱫᱚᱨᱥᱚᱱ ᱟᱠᱷᱲᱟ, ᱥᱟᱱᱛᱟᱲᱤ ᱟᱠᱷᱲᱟ ᱥᱮᱴᱮᱨ ᱠᱟᱛᱮᱫ ᱟᱹᱰᱤ ᱱᱟᱯᱟᱭ ᱱᱟᱯᱟᱭ ᱪᱤᱛᱟᱹᱨ, ᱟᱹᱰᱤ ᱫᱟᱢᱟᱱ ᱫᱟᱢᱟᱱ ᱠᱟᱛᱷᱟ ᱟᱠᱷᱲᱟ ᱨᱮᱱ ᱟᱸᱡᱚᱢᱤᱭᱟᱹ ᱠᱚ, ᱧᱮᱧᱮᱞᱤᱭᱟᱹ ᱠᱚᱢ ᱞᱟᱹᱭ ᱥᱚᱫᱚᱨᱟᱫ ᱠᱚᱣᱟ᱾ ᱛᱮᱦᱮᱧ ᱫᱚ ᱟᱫᱚ ᱚᱱᱠᱟ ᱚᱠᱛᱚ ᱦᱚᱸ ᱵᱟᱹᱱᱩᱜᱼᱟ᱾ ᱦᱮᱸ, ᱛᱟᱭᱚᱢ ᱫᱟᱨᱟᱢ ᱡᱩᱫᱤ ᱟᱨᱚ ᱱᱚᱝᱠᱟ ᱚᱠᱛᱚ ᱥᱮ ᱛᱟᱦᱮᱱ ᱠᱷᱟᱡ, ᱟᱢᱟᱜ ᱠᱟᱹᱢᱤ ᱠᱟᱹᱥᱱᱤ, ᱟᱢᱟᱜ ᱟᱨᱚ ᱱᱟᱣᱟ ᱱᱟᱣᱟ ᱡᱤᱱᱤᱥ, ᱱᱟᱯᱟᱭ ᱱᱟᱯᱟᱭ ᱡᱤᱱᱤᱥ ᱟᱛᱮᱫ ᱟᱨᱚ ᱱᱚᱰᱮᱢ ᱥᱮᱴᱮᱨᱚᱜ ᱛᱟᱵᱚᱱᱟ, ᱱᱮᱣᱛᱟ ᱢᱮᱭᱟᱞᱮ, ᱦᱚᱦᱚ ᱟᱢᱟᱞᱮ᱾ ᱢᱟ ᱮᱱᱠᱷᱟᱱ ᱛᱮᱦᱮᱧ ᱫᱚ ᱟᱞᱮ ᱯᱟᱦᱴᱟ ᱠᱷᱚᱱᱟᱜ ᱱᱤᱭᱟᱹ ᱩᱰᱟᱹᱝ ᱜᱮ᱾ ᱛᱮᱦᱮᱧ ᱞᱮᱠᱟ ᱫᱚ ᱡᱚᱦᱟᱨ᱾